ᱱᱩᱭ ᱫᱚ ᱱᱟᱦᱟᱜ ᱚᱠᱚᱭ ᱠᱟᱱᱟᱭ ᱟᱨ ᱪᱮᱫ ᱵᱚᱱ ᱵᱚᱸᱜᱟᱭᱮᱫᱼᱟ? ᱠᱚᱥᱪᱮᱱ ᱫᱚ ᱱᱟᱦᱟᱜ ᱚᱱᱟ ᱠᱟᱱᱟ᱾ ᱡᱟᱦᱟᱸᱭ ᱠᱚ ᱟᱹᱞᱤᱧᱟᱜ ᱞᱚᱵᱷ ᱥᱴᱳᱨᱤ ᱟᱸᱡᱚᱢ ᱥᱟᱱᱟᱭᱮᱫ ᱵᱚᱱᱟ, ᱠᱚᱢᱮᱱᱴ ᱢᱮ ᱱᱟᱦᱟᱜ ᱛᱟᱵᱚᱱ᱾ ᱯᱨᱚᱛᱷᱚᱢ ᱥᱩᱨᱩᱣᱟᱛ ᱫᱚ ᱱᱩᱭ ᱯᱷᱳᱱ ᱠᱟᱱᱟᱭ᱾ ᱟᱫᱚ ᱜᱚᱲᱚᱢ ᱵᱩᱰᱷᱤᱭᱟᱜ ᱠᱟᱛᱷᱟ ᱦᱚᱸ ᱱᱟᱦᱟᱜ ᱛᱟᱵᱚᱱᱤᱧ ᱫᱚᱦᱚ ᱞᱮᱫ ᱜᱮᱭᱟ᱾ ᱫᱚᱦᱚ ᱫᱚ ᱱᱟᱦᱟᱜ ᱱᱚᱝᱠᱟ ᱡᱮ ᱜᱚᱲᱚᱢ ᱜᱤᱫᱽᱨᱟᱹ ᱛᱟᱦᱮᱸᱫ ᱧᱮᱞ ᱥᱟᱱᱟ ᱞᱮᱫᱮᱭᱟ᱾ ᱵᱤᱴᱤ ᱫᱚ ᱚᱱᱟ ᱥᱩᱱᱩᱢᱮ ᱵᱚᱦᱚᱜ ᱨᱮ ᱞᱟᱜᱟᱣ ᱮᱫᱟ, ᱪᱮ ᱵᱟᱝ? ᱟᱡ ᱵᱟᱠᱷᱨᱟ ᱜᱮᱵᱚᱱ ᱱᱚᱣᱟ ᱫᱚᱵᱚᱱ ᱵᱮᱱᱟᱣ ᱟᱠᱟᱫ, ᱱᱚᱣᱟ ᱥᱩᱱᱩᱢ ᱫᱚ᱾ ᱨᱟᱹᱥᱩᱱ ᱠᱚ ᱢᱮᱥᱟ ᱟᱠᱟᱱᱟ ᱟᱨ ᱥᱩᱱᱩᱢ ᱞᱚᱞᱚ ᱟᱠᱟᱱᱟ, ᱛᱩᱲᱤ ᱥᱩᱱᱩᱢ ᱠᱟᱱᱟ᱾ ᱚᱡᱚᱜ ᱠᱟᱫᱮᱭᱟᱢ ᱪᱮ ᱵᱟᱭ? ᱚᱠᱟᱨᱮ? ᱵᱚᱦᱚᱜ ᱨᱮᱢ ᱚᱡᱚᱜ ᱠᱟᱫᱮᱭᱟ? ᱚ, ᱮᱱᱮᱡ ᱡᱚᱝ ᱵᱤᱱ ᱟᱹᱵᱤᱱ ᱫᱚ ᱚᱲᱟᱜ ᱨᱮ, ᱦᱳᱭ᱾ ᱪᱮᱫ? ᱫᱟᱠᱟ ᱡᱚᱢ ᱠᱮᱜᱼᱟᱢ? ᱦᱮᱸ? ᱫᱟᱠᱟ ᱡᱚᱢ ᱠᱮᱜᱼᱟᱢ ᱪᱮ? ᱵᱟᱝᱟ᱾ ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱟᱹᱰᱤ ᱠᱷᱟᱥ ᱫᱤᱱ ᱠᱟᱱᱟ, ᱵᱟᱪᱮ? ᱠᱷᱟᱥ ᱫᱤᱱ ᱫᱚ ᱱᱟᱦᱟᱜ ᱱᱚᱣᱟ ᱫᱤᱱ ᱠᱟᱱᱟ, ᱛᱮᱦᱮᱧ ᱫᱚ ᱜᱚᱲᱚᱢ ᱵᱩᱰᱷᱤᱭᱟᱜ ᱱᱟᱦᱟᱜ ᱜᱚᱡ ᱢᱟᱦᱟ ᱠᱟᱱᱟ᱾ ᱟᱫᱚ ᱩᱱᱤᱭᱟᱜ ᱧᱩᱛᱩᱢ ᱛᱮᱜᱮ ᱱᱟᱦᱟᱜ ᱦᱟᱺᱰᱤ ᱠᱚᱫᱚ ᱡᱚᱛᱚᱣᱟᱜ ᱵᱚᱸᱜᱟ ᱦᱩᱭ ᱟᱠᱟᱱᱟ, ᱵᱟᱪᱮ? ᱵᱚᱸᱜᱟ ᱦᱩᱭ ᱟᱠᱟᱱ, ᱱᱤᱛᱚᱜ ᱫᱚ ᱵᱷᱳᱜᱽ ᱠᱚᱵᱚᱱ ᱮᱢᱟ ᱠᱚᱣᱟ, ᱥᱟᱶᱛᱮ ᱦᱟᱺᱰᱤ ᱠᱚ, ᱟᱨ ᱵᱩᱰᱷᱤ ᱟᱭᱳ ᱦᱚᱸ ᱱᱟᱦᱟᱜ ᱵᱚᱱ ᱧᱮᱞᱮᱭᱟ᱾ ᱱᱤᱛᱚᱜ ᱢᱟ ᱱᱚᱣᱟ ᱯᱩᱨᱤ ᱨᱮᱢᱟ ᱵᱟᱹᱱᱩᱜ ᱮᱭᱟ, ᱫᱷᱟᱹᱨᱛᱤ ᱯᱩᱨᱤ ᱨᱮᱢᱟ᱾ ᱟᱫᱚ ᱯᱷᱳᱴᱳ ᱛᱮᱜᱮ ᱱᱟᱦᱟᱜ ᱵᱚᱱ ᱧᱮᱞᱮᱭᱟ᱾ ᱴᱷᱤᱠ ᱜᱮᱭᱟ, ᱵᱟᱹᱦᱩ ᱦᱟᱺᱰᱤ ᱚᱰᱚᱠᱮ ᱪᱟᱞᱟᱜ ᱠᱟᱱᱟ ᱱᱤᱛᱚᱜ ᱫᱚ᱾ ᱯᱮᱲᱟ ᱠᱚ ᱛᱟᱵᱚᱱ ᱠᱚ ᱦᱮᱡ ᱧᱚᱜ ᱟᱠᱟᱱᱟ, ᱟᱫᱚ ᱩᱱᱠᱩ ᱵᱚᱱ ᱵᱷᱳᱜᱽ ᱠᱚᱵᱚᱱ ᱦᱟᱹᱴᱤᱧ ᱵᱟᱲᱟ ᱧᱚᱜ ᱟᱠᱚᱣᱟ᱾ ᱩᱱᱤ ᱦᱚᱸ ᱡᱚᱦᱟᱨ ᱦᱚᱪᱚᱭ ᱢᱮ᱾ ᱢᱟ ᱡᱚᱦᱟᱨ ᱦᱚᱪᱚᱭ ᱢᱮ᱾ ᱡᱚᱦᱟᱨ ᱢᱮ᱾ ᱡᱚᱦᱟᱨ ᱢᱮ᱾ ᱦᱟᱺᱰᱤ ᱠᱚᱢᱟ ᱵᱚᱱ ᱵᱚᱸᱜᱟ ᱦᱩᱭ ᱠᱮᱜᱼᱟ ᱟᱨ ᱯᱮᱲᱟ ᱠᱚᱦᱚᱸ ᱠᱚ ᱦᱮᱡ ᱞᱮᱱᱟ, ᱧᱮᱞ ᱠᱮᱫ ᱠᱚᱜᱮᱭᱟ ᱵᱚᱱ᱾ ᱟᱨ ᱱᱟᱦᱟᱜ ᱦᱤᱡᱩᱜ ᱨᱮᱜᱮ ᱢᱮᱱᱟᱜ ᱠᱚᱣᱟ᱾ ᱟᱫᱚ ᱱᱩᱭ ᱫᱚ ᱱᱟᱦᱟᱜ ᱚᱠᱚᱭ ᱠᱟᱱᱟᱭ ᱟᱨ ᱪᱮᱫ ᱵᱚᱱ ᱵᱚᱸᱜᱟᱭᱮᱫᱼᱟ? ᱠᱚᱥᱪᱮᱱ ᱫᱚ ᱱᱟᱦᱟᱜ ᱚᱱᱟ ᱠᱟᱱᱟ᱾ ᱟᱫᱚ ᱚᱱᱟ ᱨᱮᱱᱟᱝ ᱦᱚᱧ ᱞᱟᱹᱭ ᱛᱚᱨᱟ ᱟᱵᱚᱱᱟ ᱡᱮ ᱱᱩᱭ ᱫᱚ ᱱᱟᱦᱟᱜ ᱜᱚᱲᱚᱢ ᱵᱩᱰᱷᱤ ᱠᱟᱱᱟᱭ ᱟᱨ ᱩᱱᱤᱭᱟᱜ ᱜᱮ ᱱᱟᱦᱟᱜ ᱜᱚᱡ ᱢᱟᱦᱟ ᱵᱚᱱ ᱯᱟᱞᱚᱱᱮᱫᱼᱟ ᱛᱟᱭ᱾ ᱟᱵᱚᱣᱟᱜ ᱦᱤᱥᱟᱹᱵ ᱛᱮ ᱱᱟᱦᱟᱜ ᱪᱮᱫ ᱠᱷᱟᱹᱛᱤᱨ ᱵᱚᱱ ᱯᱟᱞᱚᱱᱮᱫᱼᱟ, ᱚᱱᱟ ᱦᱚᱧ ᱞᱟᱹᱭ ᱛᱚᱨᱟ ᱟᱵᱚᱱ ᱠᱟᱱᱟ᱾ ᱟᱹᱠᱤᱱ ᱱᱚᱣᱟ ᱫᱷᱟᱹᱨᱛᱤ ᱨᱮ ᱡᱟᱦᱟᱸ ᱛᱤᱥ ᱠᱤᱱ ᱛᱟᱦᱮᱸ ᱞᱮᱱ, ᱤᱱᱟᱹ ᱚᱵᱚᱛᱟᱨ ᱫᱚ ᱡᱟᱦᱟᱸ ᱛᱤᱱᱟᱹᱜ ᱜᱮ ᱠᱟᱹᱢᱤ ᱠᱤᱱ, ᱵᱮᱥ ᱵᱮᱥ ᱠᱟᱹᱢᱤ ᱠᱤᱱ ᱠᱚᱨᱟᱣ ᱦᱚᱴᱚ ᱟᱠᱟᱫ, ᱚᱱᱟ ᱠᱚ ᱩᱭᱦᱟᱹᱨ ᱫᱚᱦᱚ ᱞᱟᱹᱜᱤᱫ ᱛᱮᱜᱮ ᱱᱟᱦᱟᱜ ᱜᱚᱡ ᱢᱟᱦᱟ ᱱᱟᱦᱟᱜ ᱵᱚᱱ ᱢᱟᱱᱟᱣ ᱟᱹᱜᱩᱭᱮᱫᱼᱟ᱾ ᱟᱹᱠᱤᱱᱟᱜ ᱟᱥᱤᱨᱵᱟᱫᱽ ᱛᱮᱜᱮ ᱱᱤᱛᱚᱜ ᱫᱷᱟᱹᱨᱤᱡ ᱛᱮ ᱱᱚᱜᱼᱚᱭ ᱱᱟᱯᱟᱭ ᱨᱮᱜᱮ ᱢᱮᱱᱟᱜ ᱟᱠᱟᱫ ᱵᱚᱱᱟ᱾ ᱟᱫᱚ ᱱᱟᱦᱟᱜ ᱟᱵᱚ ᱵᱞᱚᱜ ᱟᱹᱣᱨᱤ ᱵᱚᱱ ᱮᱦᱚᱵ ᱢᱟᱲᱟᱝ ᱨᱮ ᱜᱚᱲᱚᱢ ᱵᱩᱰᱷᱤ ᱛᱟᱹᱠᱤᱱ ᱫᱚ ᱱᱟᱦᱟᱜ ᱠᱤᱱ ᱵᱚᱸᱜᱟ ᱛᱟᱞᱟ ᱟᱠᱟᱱᱟ᱾ ᱟᱫᱚ ᱩᱱ ᱡᱚᱦᱚᱜ ᱠᱷᱚᱱ ᱜᱮ ᱱᱟᱦᱟᱜ ᱟᱹᱠᱤᱱᱟᱜ ᱜᱚᱡ ᱢᱟᱦᱟ ᱨᱮᱫᱚ ᱱᱚᱝᱠᱟ ᱦᱟᱺᱰᱤ ᱠᱚ, ᱫᱷᱩᱯ ᱠᱚ ᱟᱨ ᱵᱷᱤᱛᱟᱹᱨ ᱠᱚᱨᱮ ᱵᱚᱱ ᱵᱚᱸᱜᱟ ᱵᱟᱲᱟ ᱧᱚᱜ ᱟᱹᱠᱤᱱ ᱠᱟᱱᱟ, ᱚᱱᱟ ᱧᱩᱛᱩᱢ ᱛᱮ ᱡᱮ ᱱᱟᱯᱟᱭ ᱠᱚᱨᱮ ᱜᱮᱵᱚᱱ ᱛᱟᱦᱮᱱ ᱢᱟ᱾ ᱟᱨ ᱚᱱᱟ ᱫᱤᱥᱚᱢ ᱠᱷᱚᱱ ᱦᱚᱸ ᱟᱵᱚ ᱦᱚᱸᱠᱚ ᱧᱮᱞ ᱵᱚᱱ ᱢᱟ, ᱵᱮᱥ ᱨᱮᱜᱮ ᱠᱚ ᱫᱚᱦᱚ ᱵᱚᱱ ᱢᱟ ᱢᱮᱱᱛᱮ, ᱚᱱᱟ ᱤᱫᱤ ᱛᱮᱜᱮ ᱱᱟᱦᱟᱜ ᱟᱹᱠᱤᱱᱟᱜ ᱜᱚᱡ ᱢᱟᱦᱟ ᱨᱮᱫᱚ ᱵᱚᱱ ᱦᱟᱺᱰᱤ ᱠᱚᱵᱚᱱ ᱵᱚᱸᱜᱟ ᱵᱟᱲᱟ ᱧᱚᱜ ᱟᱹᱠᱤᱱ ᱠᱟᱱᱟ᱾ ᱟᱨ ᱟᱢ ᱪᱮᱫ ᱠᱚ ᱢᱮᱱ ᱥᱟᱱᱟᱭᱮᱫ ᱢᱮᱭᱟ? ᱟᱨ ᱚᱱᱮ ᱚᱱᱠᱟᱧ ᱞᱟᱹᱭᱟᱫ ᱵᱚᱱᱟ, ᱟᱫᱚ ᱚᱠᱚᱭ ᱠᱚᱫᱚ ᱵᱚᱱ ᱢᱟᱱᱟᱣᱮᱫᱼᱟ, ᱵᱟᱵᱚᱱ ᱢᱟᱱᱟᱣᱮᱫᱼᱟ, ᱚᱱᱟ ᱢᱟ ᱵᱟᱹᱧ ᱢᱮᱱ ᱫᱟᱲᱮᱭᱟᱜ ᱠᱟᱱᱟ᱾ ᱟᱫᱚ ᱟᱵᱚ ᱫᱚ ᱱᱟᱦᱟᱜ ᱱᱚᱜᱼᱚ ᱱᱚᱝᱠᱟ ᱠᱩᱲᱟᱹ ᱵᱟᱲᱟ ᱠᱟᱛᱮᱫ ᱦᱟᱺᱰᱤ ᱠᱚ ᱮᱢ ᱵᱟᱲᱟ ᱧᱚᱜ ᱟᱹᱠᱤᱱ ᱠᱟᱱᱟ ᱵᱚᱱ᱾ ᱵᱟᱵᱟ ᱱᱟᱦᱟᱜ ᱱᱟᱞᱦᱟ ᱠᱷᱚᱱ ᱵᱟᱭ ᱨᱩᱣᱟᱹᱲ ᱠᱟᱱᱟ, ᱚᱱᱟ ᱤᱫᱤ ᱛᱮ ᱦᱟᱺᱰᱤ ᱠᱚᱵᱚᱱ ᱵᱚᱸᱜᱟ ᱜᱚᱫ ᱠᱮᱜᱼᱟ᱾ ᱟᱨ ᱦᱮᱡ ᱦᱮᱡ ᱛᱮᱜᱮ ᱱᱟᱦᱟᱜ ᱵᱟᱵᱟ ᱦᱚᱸᱭ ᱟᱹᱭᱩᱵ ᱜᱚᱫᱚᱜᱼᱟ, ᱟᱭᱳ ᱦᱚᱸ ᱚᱱᱛᱮ ᱨᱮ ᱠᱟᱹᱢᱤ ᱠᱟᱱᱟᱭ, ᱡᱚᱛᱚ ᱦᱚᱲ ᱛᱮᱜᱮ ᱵᱚᱱ ᱵᱚᱸᱜᱟ ᱠᱮᱜᱼᱟ᱾ ᱟᱹᱞᱤᱧ ᱮᱠᱞᱟ ᱛᱮᱫᱚ ᱵᱟᱝᱜᱮ, ᱵᱟᱹᱦᱩ ᱦᱚᱸᱭ ᱛᱟᱦᱮᱸ ᱞᱮᱱᱟ, ᱟᱭᱳ ᱦᱚᱸ, ᱵᱤᱴᱤ ᱠᱚ, ᱡᱚᱛᱚ ᱦᱚᱲ ᱵᱚᱱ ᱛᱟᱦᱮᱸ ᱞᱮᱱᱟ ᱵᱚᱸᱜᱟ ᱡᱚᱦᱚᱜ ᱫᱚ, ᱦᱟᱺᱰᱤ ᱵᱚᱸᱜᱟ ᱡᱚᱦᱚᱜ ᱫᱚ᱾ ᱱᱤᱛᱚᱜ ᱫᱚ ᱵᱚᱸᱜᱟ ᱵᱟᱲᱟ ᱦᱩᱭ ᱠᱟᱛᱮ, ᱦᱟᱺᱰᱤ ᱠᱚ ᱧᱩ ᱵᱟᱲᱟ ᱠᱟᱛᱮ, ᱵᱷᱳᱜᱽ ᱠᱚ ᱡᱚᱢ ᱵᱟᱲᱟ ᱠᱟᱛᱮ, ᱟᱭᱳ ᱛᱟᱠᱚ ᱫᱚ ᱟᱫᱚ ᱡᱮ ᱡᱟᱦᱟᱨ ᱠᱟᱹᱢᱤ ᱥᱮᱫ ᱟᱨᱦᱚᱸ ᱵᱚᱱ ᱢᱚᱦᱰᱟ ᱨᱩᱣᱟᱹᱲ ᱮᱱᱟ᱾ ᱱᱤᱛᱚᱜ ᱢᱟ ᱱᱚᱜᱼᱚᱭ ᱥᱚᱨᱦᱟᱭ ᱵᱷᱤᱲ ᱤᱫᱤ ᱛᱮᱜᱮ ᱱᱟᱦᱟᱜ ᱯᱩᱨᱟᱹ ᱵᱚᱱ ᱵᱷᱤᱲ ᱟᱠᱟᱱᱟ, ᱯᱩᱨᱟᱹ ᱡᱳᱨᱥᱳᱨ ᱠᱟᱹᱢᱤ ᱪᱟᱹᱞᱩ ᱟᱠᱟᱱᱟ᱾ ᱟᱨ ᱚᱱᱛᱮ ᱦᱚᱸ ᱱᱟᱦᱟᱜ ᱵᱚᱱ ᱧᱮᱞ ᱧᱚᱜᱟ᱾ ᱚᱱᱛᱮ ᱨᱮ ᱟᱭᱳ ᱫᱚ ᱡᱮᱨᱮᱲ ᱵᱟᱲᱟ ᱧᱚᱜᱮᱫᱼᱟ ᱱᱚᱛᱮ ᱨᱮ᱾ ᱵᱤᱴᱤ ᱫᱚ ᱱᱚᱛᱮ ᱨᱮ ᱢᱮᱱᱟᱭᱟ, ᱚᱠᱟ ᱥᱮᱫ ᱨᱮ? ᱚ, ᱩᱱᱠᱩ ᱦᱟᱱᱛᱮ ᱨᱮ᱾ ᱱᱩᱠᱩ ᱱᱚᱛᱮ ᱨᱮ᱾ ᱩᱱᱠᱩ ᱛᱮ ᱨᱮ᱾ ᱟᱨ ᱡᱚᱛᱚ ᱠᱷᱚᱱ ᱢᱚᱡᱟ ᱠᱟᱛᱷᱟ ᱛᱟᱵᱚᱱᱤᱧ ᱞᱟᱹᱭ ᱧᱚᱜ ᱟᱵᱚᱱᱟ᱾ ᱢᱚᱡᱟ ᱠᱟᱛᱷᱟ ᱫᱚ ᱱᱚᱣᱟ ᱠᱟᱱᱟ, ᱱᱚᱣᱟ ᱯᱷᱳᱱ ᱡᱟᱦᱟᱸ ᱵᱚᱱ ᱧᱮᱞᱮᱜᱼᱟ, ᱱᱳᱠᱤᱭᱟ ᱨᱮᱱᱟᱝ ᱪᱮᱫ 511 ᱪᱮ ᱪᱮᱫ, ᱵᱟᱹᱧ ᱴᱷᱤᱠᱟᱹ ᱫᱟᱲᱮᱭᱟᱜ ᱠᱟᱱᱟ ᱧᱩᱛᱩᱢ, ᱦᱤᱲᱤᱧ ᱠᱮᱫ᱾ ᱵᱮᱥ ᱜᱮᱭᱟ, ᱚᱱ ᱠᱚᱦᱚᱸ ᱚᱱᱚᱜ ᱠᱟᱱᱟ, ᱡᱚᱛᱚᱣᱟᱜ ᱪᱤᱠᱟᱹᱜ ᱠᱟᱱ ᱜᱮᱭᱟ᱾ ᱥᱤᱢ ᱠᱟᱨᱰ ᱮᱢ ᱥᱟᱵᱟ ᱱᱚᱜᱼᱚ ᱱᱟ ᱯᱷᱳᱱ ᱥᱠᱨᱤᱱ ᱴᱟᱪ ᱠᱟᱱᱟ᱾ ᱟᱨ ᱱᱚᱣᱟ ᱜᱮ ᱛᱟᱵᱚᱱ ᱟᱵᱚᱣᱟᱜ ᱯᱩᱭᱞᱩ ᱯᱷᱳᱱ᱾ ᱟᱨ ᱱᱚᱣᱟ ᱫᱚ ᱵᱩᱰᱤ ᱟᱭᱳ ᱠᱤᱨᱤᱧᱟᱫ ᱵᱚᱱᱟ ᱛᱟᱦᱮᱸ ᱫᱚ ᱱᱚᱣᱟ ᱯᱷᱳᱱ ᱜᱮ᱾ ᱟᱨ ᱱᱚᱣᱟ ᱯᱷᱳᱱ ᱛᱮᱜᱮ ᱵᱟᱹᱦᱩ ᱦᱚᱸᱵᱚᱱ ᱠᱟᱛᱷᱟ ᱞᱮᱫᱮ ᱛᱟᱦᱮᱸᱫ, ᱯᱨᱚᱛᱷᱚᱢ ᱯᱷᱳᱱ ᱛᱟᱵᱚᱱ᱾ ᱟᱨ ᱟᱡ ᱫᱚ ᱵᱟᱭ ᱯᱟᱹᱛᱭᱟᱹᱜ ᱛᱟᱦᱮᱸᱫ ᱱᱚᱣᱟ ᱥᱠᱨᱤᱱ ᱴᱟᱪ ᱡᱮ ᱤᱧᱟᱹᱜ ᱠᱟᱱᱟ ᱢᱮᱱᱛᱮ᱾ ᱟᱫᱚ ᱛᱮᱦᱮᱧ ᱫᱚᱧ ᱞᱟᱹᱭ ᱧᱚᱜ ᱟᱯᱮ ᱠᱟᱱᱟ, ᱱᱚᱣᱟ ᱫᱚ ᱵᱩᱰᱤ ᱟᱭᱳ ᱠᱤᱨᱤᱧ ᱞᱮᱫᱼᱟ ᱢᱮᱱᱛᱮ᱾ ᱟᱨ ᱱᱚᱣᱟ ᱛᱮᱜᱮ ᱵᱚᱱ ᱠᱟᱛᱷᱟ ᱞᱮᱫᱟ ᱛᱮ ᱯᱚᱴᱟᱣ ᱦᱚᱸᱵᱚᱱ ᱯᱚᱴᱟᱣ ᱠᱮᱫᱮᱭᱟ ᱱᱚᱣᱟ ᱛᱮᱜᱮ, ᱟᱨ ᱟᱹᱜᱩ ᱩᱛᱟᱹᱨ ᱠᱮᱫᱮᱭᱟ ᱵᱚᱱ᱾ ᱟᱨ ᱪᱮᱫ ᱠᱚ ᱢᱮᱱᱟ, ᱵᱟᱹᱦᱩ ᱟᱹᱜᱩ ᱚᱵᱚᱫᱟ ᱠᱚᱫᱚ ᱵᱩᱰᱤ ᱟᱭᱳ ᱫᱚ ᱛᱟᱦᱮᱸ ᱞᱮᱱ ᱜᱮᱭᱟ᱾ ᱦᱳᱭ, ᱦᱟᱹᱱᱤ ᱵᱤᱴᱤ᱾ ᱦᱳᱭ, ᱱᱚᱣᱟ ᱫᱤᱥᱚᱢ ᱨᱮ ᱛᱟᱦᱮᱸ ᱞᱮᱱ ᱜᱮᱭᱟ᱾ ᱟᱨ ᱵᱤᱴᱤ ᱦᱩᱭ ᱡᱚᱦᱚᱜ ᱦᱚᱸᱭ ᱛᱟᱦᱮᱸ ᱞᱮᱱ ᱜᱮᱭᱟ᱾ ᱵᱤᱴᱤ ᱱᱤᱭᱟᱹ ᱵᱟᱹᱵᱩ ᱠᱷᱚᱱ ᱛᱤᱱᱟᱹᱜ, 1 ᱥᱮᱨᱢᱟ ᱜᱟᱱ ᱦᱩᱭ ᱞᱮᱱᱟ ᱯᱟᱞᱮ ᱵᱤᱴᱤ᱾ 1 ᱥᱮᱨᱢᱟ ᱚᱠᱟᱨᱮ, ᱰᱷᱮᱨ ᱜᱮ᱾ 1 ᱥᱮᱨᱢᱟ ᱠᱷᱚᱱ ᱰᱷᱮᱨ ᱫᱚ, ᱦᱳᱭ, ᱵᱩᱰᱤ ᱟᱭᱳ ᱛᱟᱦᱮᱸ, 3 ᱥᱮᱨᱢᱟ ᱜᱟᱱ᱾ ᱵᱩᱰᱤ ᱟᱭᱳ ᱴᱷᱮᱱ᱾ 2 ᱥᱮᱨᱢᱟ ᱟᱫᱷᱟ, 2 ᱵᱚᱨᱥᱚ ᱟᱫᱷᱟ᱾ ᱦᱳᱭ, ᱥᱮᱫᱟᱭ ᱵᱩᱰᱷᱤ ᱠᱚᱢᱟ ᱫᱚᱠᱛᱟ ᱠᱚᱠᱚ ᱡᱚᱢ ᱫᱚ ᱛᱟᱦᱮᱸᱫ, ᱟᱫᱚ ᱵᱤᱴᱤ ᱛᱟᱦᱮᱸᱫ, ᱩᱱᱤ ᱵᱩᱰᱤ ᱟᱭᱳ ᱤᱫᱤᱭᱮ ᱛᱟᱦᱮᱸᱫ ᱫᱚᱠᱛᱟ ᱠᱚ᱾ ᱦᱳᱭ, ᱛᱟᱲᱟᱢ ᱵᱟᱲᱟ ᱧᱚᱜᱮᱫ ᱛᱟᱦᱮᱸ ᱫᱚ᱾ ᱟᱨ ᱤᱱᱟᱹ ᱚᱵᱚᱛᱟ ᱨᱮᱜᱮ ᱱᱚᱣᱟ ᱫᱷᱟᱹᱨᱛᱤ ᱠᱷᱚᱱ ᱫᱚ ᱱᱟᱦᱟᱜ ᱵᱩᱰᱷᱤ ᱟᱭᱳ ᱛᱟᱹᱠᱤᱱ ᱫᱚᱠᱤᱱ ᱵᱟᱹᱜᱤᱭᱟᱫ ᱵᱚᱱᱟ᱾ ᱚᱵᱚᱛᱟ ᱫᱚ ᱵᱞᱚᱜ ᱵᱷᱤᱰᱤᱭᱳ ᱠᱚ᱾ ᱦᱳᱭ, ᱟᱨ ᱤᱱᱟᱹ ᱚᱵᱚᱛᱟ ᱢᱟ ᱵᱞᱚᱜ ᱵᱷᱤᱰᱤᱭᱳ ᱠᱚᱢᱟ ᱵᱟᱵᱚᱱ ᱵᱮᱱᱟᱣᱮᱫ ᱛᱟᱦᱮᱸᱫ᱾ ᱟᱨ ᱱᱚᱣᱟ ᱯᱷᱳᱱ ᱫᱚ ᱱᱤᱛᱚᱜ ᱦᱚᱸ ᱪᱚᱞᱛᱤ ᱠᱚᱱᱰᱤᱥᱚᱱ ᱨᱮᱜᱮ ᱢᱮᱱᱟᱜᱼᱟ᱾ ᱟᱨ ᱱᱚᱣᱟ ᱯᱷᱳᱱ ᱟᱨ ᱜᱟᱹᱰᱤ ᱛᱟᱦᱮᱱᱮ ᱠᱤᱨᱤᱧᱟᱫ ᱵᱚᱱᱟ᱾ ᱟᱨ ᱚᱱᱟ ᱛᱮᱜᱮ ᱟᱵᱚ ᱫᱚᱵᱚᱱ ᱥᱟᱜᱟᱲ ᱦᱚᱸᱵᱚᱱ ᱥᱟᱜᱟᱲ ᱟᱹᱜᱩ, ᱱᱚᱣᱟ ᱛᱮᱵᱚᱱ ᱠᱟᱛᱷᱟᱭᱮᱱᱟ ᱟᱨ ᱜᱟᱹᱰᱤ ᱛᱮᱵᱚᱱ ᱥᱟᱜᱟᱲ ᱠᱟᱭᱟ᱾ ᱚᱱᱠᱟ ᱜᱷᱚᱴᱚᱱᱟ᱾ ᱟᱨ ᱡᱚᱛᱚᱣᱟᱜ ᱴᱷᱤᱠ ᱴᱷᱟᱠ ᱜᱮᱭᱟ, ᱵᱮᱴᱨᱤ ᱦᱚᱸ ᱢᱮᱱᱟᱜ ᱜᱮᱭᱟ ᱟᱨ ᱱᱚᱣᱟ ᱦᱚᱸ ᱪᱟᱹᱞᱩᱜ ᱠᱟᱱ ᱜᱮᱭᱟ᱾ ᱚᱱᱟ ᱤᱫᱤ ᱛᱮᱜᱮ ᱱᱟᱦᱟᱜ ᱱᱚᱣᱟ ᱯᱷᱳᱱ ᱫᱚ ᱱᱤᱛᱚᱜ ᱫᱷᱟᱹᱨᱤᱡ ᱛᱮᱦᱚᱸ ᱱᱟᱦᱟᱜ ᱟᱹᱠᱷᱨᱤᱧ ᱫᱚ ᱵᱟᱵᱚᱱ ᱨᱮᱵᱮᱱ ᱠᱟᱱ ᱜᱮᱭᱟ᱾ ᱡᱟᱦᱟᱸ ᱜᱮ ᱤᱫᱤ ᱥᱟᱱᱟᱭᱮ ᱨᱮᱦᱚᱸ, ᱤᱫᱤ ᱦᱚᱸ ᱵᱟᱝᱟ ᱪᱮ ᱟᱹᱠᱷᱨᱤᱧ ᱦᱚᱸ ᱵᱟᱝᱟ᱾ ᱠᱤᱪᱷᱤ ᱟᱵᱚᱣᱟᱜ ᱱᱚᱣᱟ ᱨᱮ ᱭᱟᱫᱽᱜᱟᱨ ᱢᱮᱱᱟᱜᱼᱟ, ᱩᱭᱦᱟᱹᱨ ᱢᱮᱱᱟᱜᱼᱟ ᱡᱮ ᱵᱩᱰᱷᱤ ᱟᱭᱳ ᱠᱤᱨᱤᱧᱟᱫ ᱵᱚᱱᱟ ᱛᱟᱦᱮᱸᱫ᱾ ᱚᱱᱟ ᱥᱟᱶᱛᱮ ᱵᱟᱹᱦᱩ ᱦᱚᱸ ᱱᱟᱦᱟᱜ ᱱᱚᱣᱟ ᱯᱷᱳᱱ ᱛᱮᱜᱮ ᱠᱟᱛᱷᱟ ᱠᱟᱛᱮᱫ ᱵᱚᱱ ᱟᱹᱜᱩ ᱞᱮᱫᱮᱭᱟ ᱢᱮᱱᱛᱮ᱾ ᱟᱨ ᱚᱱᱮ ᱚᱱᱠᱟ ᱩᱭᱦᱟᱹᱨ ᱠᱚ᱾ ᱟᱨ ᱡᱩᱫᱤ ᱡᱟᱦᱟᱸᱭ ᱠᱚ ᱟᱹᱞᱤᱧᱟᱜ ᱞᱚᱵᱷ ᱥᱴᱳᱨᱤ ᱟᱸᱡᱚᱢ ᱥᱟᱱᱟᱭᱮᱫ ᱵᱚᱱᱟ, ᱮᱱᱠᱷᱟᱱ ᱠᱚᱢᱮᱱᱴ ᱢᱮ ᱱᱟᱦᱟᱜ ᱛᱟᱵᱚᱱ, ᱞᱟᱹᱭ ᱟᱯᱮᱭᱟ ᱡᱮ ᱪᱮᱫ ᱞᱮᱠᱟ ᱞᱚᱵᱷ ᱥᱴᱳᱨᱤ ᱛᱟᱦᱮᱸ ᱞᱮᱱᱟ᱾ ᱪᱮᱫ ᱞᱮᱠᱟ ᱞᱟᱸᱫᱟᱭᱟ? ᱟᱨ ᱟᱢ ᱫᱚ ᱪᱮᱫ ᱮᱢ ᱞᱟᱸᱫᱟᱭᱟ? ᱟᱢ ᱴᱷᱤᱠᱟᱹ ᱫᱟᱲᱮᱭᱟᱜ ᱠᱟᱱᱟᱢ? ᱟᱢ ᱪᱮᱫ ᱞᱮᱠᱟ ᱨᱤᱧ ᱥᱟᱜᱟᱲ ᱟᱹᱜᱩ ᱠᱮᱫᱮᱭᱟ? ᱵᱟᱢ ᱴᱷᱤᱠᱟᱹ ᱫᱟᱲᱮᱭᱟᱫᱟ ᱪᱮ? ᱵᱟᱭ ᱴᱷᱤᱠᱟᱹ ᱫᱟᱲᱮᱭᱟᱫᱟ ᱱᱩᱭ ᱫᱚ᱾ ᱟᱨ ᱟᱢ ᱟᱫᱚᱧ ᱥᱟᱜᱟᱲ ᱟᱹᱜᱩ ᱞᱮᱫᱮᱭᱟ ᱟᱨ ᱱᱚᱜᱼᱚ ᱱᱚᱣᱟ ᱴᱮᱴᱮ ᱯᱷᱳᱱ ᱛᱮᱜᱮᱧ ᱠᱟᱛᱷᱟ ᱞᱮᱫᱮ ᱛᱟᱦᱮᱸᱫ᱾ ᱱᱚᱜᱼᱚᱭ ᱛᱟᱨᱟ ᱴᱮᱴᱮ ᱯᱷᱳᱱ, ᱥᱠᱨᱤᱱ ᱴᱟᱪ ᱯᱷᱳᱱ ᱠᱟᱱᱟ᱾ ᱤᱱᱟᱹ ᱡᱟᱢᱟᱱᱟ ᱨᱮᱫᱚ 3G ᱦᱚᱸ ᱵᱟᱭ ᱛᱟᱦᱮᱸ ᱞᱮᱱ ᱫᱚ, 2G phone. ᱱᱤᱭᱟᱹ ᱨᱮᱜᱮ ᱛᱟᱦᱮᱸᱫ ᱵᱷᱤᱰᱤᱭᱳ ᱠᱚᱵᱚᱱ ᱧᱮᱞᱟ, ᱱᱤᱭᱟᱹ ᱛᱮᱜᱮ ᱵᱚᱱ ᱯᱷᱳᱴᱳ ᱵᱟᱲᱟᱜᱼᱟ ᱡᱚᱛᱚ᱾ ᱟᱨ ᱠᱤᱪᱷᱩ ᱜᱟᱱ ᱯᱷᱳᱴᱳ ᱢᱮᱱᱟᱜ ᱜᱮᱭᱟ ᱱᱚᱣᱟ ᱨᱮᱦᱚᱸ᱾ ᱪᱟᱨᱡᱽ ᱫᱚ ᱱᱟᱦᱟᱜ ᱵᱟᱱᱟᱨ ᱜᱮ ᱮᱢ ᱠᱟᱜᱼᱟ, ᱴᱟᱭᱤᱯ ᱵᱤ ᱮᱢ ᱠᱟᱜᱼᱟ ᱟᱨ ᱢᱤᱫᱴᱟᱝ ᱦᱩᱰᱤᱧ ᱦᱩᱰᱤᱧ ᱯᱤᱱ ᱮᱢ ᱠᱟᱜᱼᱟ᱾ ᱡᱚᱛᱚᱣᱟᱜ ᱯᱷᱮᱥᱤᱞᱤᱴᱤ ᱜᱮ ᱛᱟᱦᱮᱱ ᱞᱮᱱᱟ ᱩᱱ ᱡᱚᱦᱚᱜ᱾ ᱟᱫᱚ ᱚᱱᱮ ᱤᱭᱩᱴᱩᱵᱽ ᱠᱚᱫᱚ, ᱦᱳᱣᱟᱴᱥᱚᱯ ᱠᱚ ᱪᱟᱹᱞᱩᱜ ᱜᱮᱭᱟ, ᱟᱫᱚ ᱚᱱᱟ ᱩᱱᱟᱹᱜ ᱵᱷᱤᱰᱤᱭᱳ ᱠᱚᱞᱤᱝ ᱠᱚᱫᱚ ᱵᱟᱭ ᱜᱟᱱᱚᱜᱼᱟ ᱱᱚᱣᱟ ᱛᱮᱫᱚ, ᱥᱮᱞᱯᱷᱤ ᱠᱚᱫᱚ ᱵᱟᱹᱱᱩᱜ ᱟᱹᱱᱤᱡ, ᱠᱷᱟᱹᱞᱤ ᱯᱟᱹᱪᱷᱞᱟᱹ ᱠᱮᱢᱮᱨᱟ ᱜᱮ᱾ ᱤᱱᱟᱹ ᱚᱵᱚᱥᱛᱟ ᱫᱚ ᱟᱹᱰᱤ, ᱱᱮᱜᱼᱮ ᱱᱮᱛᱟᱨ ᱱᱟᱦᱟᱜ ᱟᱯᱜᱨᱮᱰ ᱟᱠᱟᱱᱟ, 4, 5G ᱟᱠᱟᱱᱟ᱾ ᱵᱟᱠᱷᱟᱱ ᱱᱚᱣᱟ ᱫᱚᱵᱚᱱ ᱠᱤᱨᱤᱧ ᱞᱟᱜᱼᱟ 2013 ᱥᱮᱫ ᱨᱮ ᱯᱟᱞᱮᱫ᱾ ᱚᱱᱟ? ᱦᱳᱭ, ᱱᱚᱣᱟ ᱯᱷᱳᱱ 2013 ᱪᱮ ᱤᱱᱟᱹ ᱠᱷᱚᱱ ᱢᱟᱲᱟᱝ ᱫᱷᱟᱨᱟ, 13 ᱥᱮᱫ ᱨᱮᱜᱮ ᱢᱮᱴᱨᱤᱠ ᱵᱳᱨᱰ ᱮᱢ ᱠᱟᱛᱮ ᱵᱚᱱ ᱠᱤᱨᱤᱧ ᱞᱮᱫ ᱛᱟᱦᱮᱸᱫ᱾ ᱵᱩᱰᱷᱤ ᱟᱭᱳ ᱡᱟᱦᱟᱸ ᱛᱤᱱᱟᱹᱜ ᱜᱮ ᱠᱟᱛᱷᱟ ᱵᱚᱱ ᱠᱚᱭ ᱞᱟᱫᱮ, ᱢᱟᱱᱮ ᱵᱚᱱ ᱢᱮᱱ ᱟᱠᱟᱫ ᱫᱮ, ᱡᱚᱛᱚᱣᱟᱜ ᱜᱮ, ᱯᱷᱳᱱ ᱦᱚᱸᱭ ᱠᱤᱨᱤᱧᱟᱫ ᱵᱚᱱᱟ, ᱜᱟᱹᱰᱤ ᱦᱚᱸᱭ ᱠᱤᱨᱤᱧᱟᱫ ᱵᱚᱱᱟ, ᱟᱨ ᱜᱚᱲᱚᱢ ᱵᱩᱰᱷᱤ ᱫᱚ ᱱᱟᱜ ᱠᱟᱹᱢᱤ ᱟᱞᱮ ᱢᱮᱛᱟᱭᱟ ᱛᱚ᱾ ᱟᱫᱚ ᱜᱚᱲᱚᱢ ᱵᱩᱰᱷᱤᱭᱟᱜ ᱠᱟᱛᱷᱟ ᱦᱚᱸ ᱱᱟᱜ ᱛᱟᱵᱚᱱᱤᱧ ᱫᱚᱦᱚ ᱞᱮᱫ ᱜᱮᱭᱟ᱾ ᱫᱚᱦᱚ ᱫᱚ ᱱᱟᱜ ᱱᱚᱝᱠᱟ ᱡᱮ ᱜᱚᱲᱚᱢ ᱜᱤᱫᱽᱨᱟᱹ ᱛᱟᱦᱮᱸᱫ ᱧᱮᱞ ᱥᱟᱱᱟ ᱞᱮᱫᱮ, ᱚᱱᱟ ᱤᱫᱤ ᱛᱮ ᱜᱚᱲᱚᱢ ᱜᱤᱫᱽᱨᱟᱹ ᱦᱚᱸ ᱧᱮᱞ ᱛᱟᱨᱟ ᱠᱮᱫᱮ ᱜᱮᱭᱟ᱾ ᱟᱨ ᱱᱩᱭ ᱵᱟᱹᱵᱩ ᱫᱚ ᱵᱟᱭ ᱧᱮᱞ ᱧᱟᱢ ᱫᱟᱲᱮᱭᱟᱫᱮᱭᱟ ᱦᱟᱱᱟ ᱫᱤᱥᱚᱢ ᱠᱷᱚᱱ ᱜᱮ᱾ ᱛᱚᱵᱮ ᱱᱚᱜᱼᱚ ᱱᱚᱝᱠᱟ ᱡᱟᱦᱟᱸᱭ ᱠᱚ ᱱᱟᱜ ᱞᱚᱵᱷ ᱥᱴᱳᱨᱤ ᱟᱸᱡᱚᱢ ᱥᱟᱱᱟ ᱵᱚᱱᱟ, ᱠᱚᱢᱮᱱᱴ ᱠᱟᱜ ᱢᱟ ᱛᱟᱵᱚᱱ᱾ ᱟᱨ ᱱᱟᱯᱟᱭ ᱨᱮᱜᱮ ᱛᱟᱦᱮᱱ ᱢᱮ ᱠᱟᱹᱢᱤ ᱟᱭᱳ ᱦᱚᱸ᱾ ᱱᱤᱦᱟᱹᱛᱤ ᱱᱟᱦᱟᱜ ᱵᱚᱱ ᱟᱥᱚᱜᱼᱟ ᱡᱮ ᱞᱚᱵᱷ ᱥᱴᱳᱨᱤ ᱞᱟᱝ ᱞᱟᱹᱭᱟ᱾ ᱦᱮᱸ, ᱟᱹᱞᱤᱧ ᱦᱚᱸ ᱞᱤᱧ ᱟᱥᱚᱜᱼᱟ ᱡᱮ ᱜᱚᱲᱚᱢ ᱵᱩᱲᱦᱤ ᱱᱚᱣᱟ ᱯᱩᱨᱤ ᱨᱮ ᱵᱟᱹᱱᱩᱜ ᱠᱤᱱ ᱨᱮᱦᱚᱸ, ᱡᱮ ᱱᱟᱯᱟᱭ ᱨᱮᱜᱮ ᱠᱤᱱ ᱛᱟᱦᱮᱱ ᱢᱟ ᱢᱮᱱᱛᱮ᱾ ᱟᱨ ᱡᱟᱦᱟᱸᱭ ᱠᱚ ᱱᱟᱦᱟᱜ ᱟᱹᱞᱤᱧᱟᱜ ᱞᱚᱵᱷ ᱥᱴᱳᱨᱤ ᱟᱸᱡᱚᱢ ᱥᱟᱱᱟ ᱵᱚᱱᱟ, ᱠᱚᱢᱮᱱᱴ ᱠᱟᱜ ᱢᱟ ᱱᱟᱦᱟᱜ ᱛᱟᱵᱚᱱ, ᱟᱨ ᱞᱤᱧ ᱞᱟᱹᱭ ᱟᱵᱚᱱᱟ ᱪᱮᱫ ᱞᱮᱠᱟᱨᱮ ᱧᱟᱯᱟᱢ ᱦᱩᱭᱱᱟ, ᱪᱮᱫ ᱞᱮᱠᱟᱨᱮ ᱯᱨᱚᱛᱷᱚᱢ ᱥᱩᱨᱩᱣᱟᱛ ᱫᱚ ᱱᱩᱭ ᱯᱷᱳᱱ ᱠᱟᱱᱟᱭ᱾ ᱤᱱᱟᱹᱜ ᱵᱟᱰᱟᱭ ᱠᱟᱜ ᱢᱟ᱾ ᱟᱨ ᱡᱩᱫᱤ ᱠᱟᱹᱦᱱᱤ ᱠᱚ ᱱᱟᱦᱟᱜ ᱟᱸᱡᱚᱢ ᱥᱟᱱᱟ ᱵᱚᱱ ᱠᱷᱟᱱ, ᱮᱱᱠᱷᱟᱱ ᱫᱚᱞᱤᱧ ᱞᱟᱹᱭ ᱟᱯᱮᱭᱟ᱾ ᱟᱨ ᱱᱚᱜᱼᱚ ᱱᱚᱝᱠᱟ ᱛᱚᱵᱮ, ᱡᱟᱹᱥᱛᱤ ᱟᱨ ᱵᱟᱵᱚᱱ ᱠᱟᱛᱷᱟᱜᱼᱟ᱾ ᱯᱮᱲᱟ ᱠᱚ ᱱᱟᱦᱟᱜ ᱠᱚ ᱦᱮᱡ ᱤᱫᱤᱜᱼᱟ᱾ ᱟᱨ ᱵᱟᱹᱦᱩ ᱦᱚᱸ ᱠᱟᱹᱢᱤ ᱵᱟᱲᱟ ᱧᱚᱜᱟ, ᱟᱨ ᱨᱟᱪᱟ ᱠᱚ ᱥᱟᱯᱷᱟ ᱵᱟᱲᱟ ᱧᱚᱜᱟ᱾ ᱟᱨ ᱱᱩᱭ ᱫᱚ ᱱᱤᱛᱚᱜ ᱫᱚ ᱟᱵᱚ ᱢᱤᱫ ᱫᱷᱟᱣ ᱵᱚᱱ ᱵᱩᱞᱟᱹᱣ ᱦᱟᱛᱟᱲᱮᱭᱟ᱾ ᱟᱨ ᱱᱩᱭ ᱦᱚᱸ ᱱᱚᱝᱠᱟ ᱜᱤᱛᱤᱡ ᱠᱷᱟᱱ ᱫᱚᱢ ᱨᱟᱜᱟᱭ, ᱠᱮᱸ ᱠᱮᱜᱼᱟᱭ᱾ ᱟᱨ ᱱᱚᱝᱠᱟ ᱠᱷᱟᱱ ᱫᱚ ᱛᱷᱤᱨ ᱟᱠᱟᱱᱟᱭ ᱯᱩᱨᱟᱹ ᱢᱚᱴᱩ᱾ ᱟᱨ ᱧᱩᱛᱩᱢ ᱢᱟ ᱱᱟᱦᱟᱜ ᱵᱚᱱ ᱵᱟᱰᱟᱭ ᱜᱮᱭᱟ ᱛᱟᱭ, ᱵᱟᱨᱤᱥᱟ ᱢᱟᱨᱰᱤ, ᱵᱤ ᱢᱟᱨᱰᱤ ᱱᱟᱜ ᱡᱟᱦᱟᱸ᱾ ᱟᱨ ᱦᱚᱦᱚ ᱧᱩᱛᱩᱢ ᱫᱚ ᱱᱟᱜ ᱵᱟᱹᱵᱩ ᱵᱷᱟᱭᱭᱟ ᱜᱮ, ᱵᱟᱹᱵᱩ ᱜᱮ᱾ ᱫᱮᱞᱟ ᱛᱚᱵᱮ᱾ ᱪᱚᱞᱚ ᱛᱚᱵᱮ᱾ ᱞᱩᱜᱽᱲᱤ ᱠᱚᱠᱚ ᱦᱟᱹᱨᱟ, ᱱᱤᱛᱚᱜ ᱫᱚ ᱟᱞᱟᱝ ᱢᱤᱫ ᱫᱷᱟᱣ ᱞᱟᱝ ᱛᱟᱦᱮᱱᱟ᱾ ᱫᱟᱠᱟ ᱠᱚᱫᱚ ᱵᱚᱱ ᱡᱚᱢ ᱦᱩᱭ ᱠᱮᱜᱼᱟ ᱟᱨ ᱯᱮᱲᱟ ᱠᱚ ᱡᱟᱦᱟᱸ ᱛᱤᱱᱟᱹᱜ ᱠᱚ ᱦᱮᱡ ᱞᱮᱱᱟ ᱯᱩᱨᱟᱹ ᱩᱱᱠᱩ ᱠᱚᱵᱚᱱ ᱵᱤᱫᱟᱹᱭ ᱠᱮᱫ ᱠᱚᱣᱟ᱾ ᱟᱨ ᱵᱷᱤᱲ ᱨᱮᱜᱮ ᱫᱚ ᱚᱱᱟ ᱠᱷᱟᱹᱛᱤᱨ ᱵᱞᱚᱜ ᱦᱚᱸ ᱵᱟᱵᱚᱱ ᱟᱹᱜᱩ ᱞᱮᱫᱟ ᱩᱱᱠᱩᱣᱟᱜ ᱠᱚᱫᱚ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ ᱟᱨ ᱱᱟᱜ ᱱᱟᱣᱟ ᱵᱞᱚᱜ ᱨᱮᱵᱚᱱ ᱧᱟᱯᱟᱢᱟ᱾ ᱟᱨ ᱠᱚᱢᱮᱱᱴ ᱠᱟᱛᱮ ᱞᱟᱹᱭ ᱢᱮ ᱛᱟᱵᱚᱱ, ᱡᱟᱦᱟᱸ ᱠᱟᱛᱷᱟ ᱱᱟᱜ ᱮᱱᱟᱝ ᱤᱧ ᱞᱟᱹᱭᱟᱫ ᱵᱚᱱᱟ ᱛᱟᱦᱮᱸᱫ, ᱚᱱᱟ ᱠᱟᱛᱷᱟ ᱨᱮᱱᱟᱜ ᱠᱚᱢᱮᱱᱴ ᱠᱟᱛᱮ ᱞᱟᱹᱭ ᱢᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾